ᱱᱤᱛᱚᱜ ᱵᱚᱱ ᱧᱮᱞᱟ ᱥᱟᱢᱮᱞᱟᱭ ᱠᱷᱚᱵᱚᱨ ᱠᱚ᱾ ᱟᱢᱮᱨᱤᱠᱟ ᱦᱚᱞᱟ ᱟᱯᱷᱜᱟᱱᱤᱥᱛᱟᱱ ᱨᱮᱱ ᱤᱥᱞᱟᱢᱤᱠ ᱥᱴᱮᱴ ᱴᱮᱨᱚᱨᱤᱥᱴ ᱠᱚ ᱪᱮᱛᱟᱱ ᱨᱮ ᱟᱨ ᱢᱤᱫ ᱫᱷᱟᱣ ᱰᱨᱳᱱ ᱮᱴᱟᱠ ᱠᱮᱫᱟᱭ᱾ ᱵᱟᱲᱟᱭ ᱟᱠᱟᱱᱟ ᱡᱮ ᱠᱟᱵᱩᱞ ᱨᱮ ᱟᱢᱮᱨᱤᱠᱟᱣᱟᱜ ᱱᱚᱣᱟ ᱰᱨᱳᱱ ᱮᱴᱟᱠ ᱨᱮ ᱴᱮᱨᱚᱨᱤᱥᱴ ᱠᱚᱣᱟᱜ ᱢᱤᱫ ᱜᱟᱹᱰᱤ ᱨᱮ ᱴᱟᱨᱜᱮᱴ ᱠᱟᱛᱮ ᱮᱴᱟᱠ ᱞᱮᱫᱟ ᱠᱚ᱾ ᱴᱮᱨᱚᱨᱤᱥᱴ ᱠᱚ ᱵᱟᱹᱨᱩᱫ ᱠᱚ ᱤᱫᱤᱭᱮᱫ ᱠᱟᱱ ᱛᱟᱦᱮᱱᱟ ᱚᱱᱟ ᱜᱟᱹᱰᱤ ᱛᱮ᱾ ᱵᱟᱰᱟᱭ ᱧᱟᱢ ᱟᱠᱟᱱᱟ, ᱚᱱᱟ ᱵᱟᱹᱨᱩᱫ ᱠᱚᱛᱮ ᱴᱮᱨᱚᱨᱤᱥᱴ ᱠᱚ ᱠᱟᱵᱩᱞ ᱮᱭᱟᱨᱯᱳᱨᱴ ᱨᱮ ᱵᱞᱟᱥᱴ ᱞᱟᱹᱜᱤᱫ ᱠᱚ ᱤᱫᱤᱭᱮᱫ ᱠᱟᱱ ᱛᱟᱦᱮᱱᱟ, ᱪᱮᱫᱟᱜ ᱥᱮ ᱟᱢᱮᱨᱤᱠᱟ ᱨᱮᱱ ᱯᱷᱟᱹᱫ ᱠᱚ ᱠᱟᱵᱩᱞ ᱠᱷᱚᱱ ᱦᱚᱲ ᱠᱚ ᱵᱟᱧᱪᱟᱣᱮᱫ ᱠᱚᱣᱟ᱾ ᱵᱟᱰᱟᱭ ᱛᱮᱱᱟᱜ ᱠᱟᱛᱷᱟ ᱠᱟᱱᱟ ᱡᱮ ᱛᱟᱞᱤᱵᱟᱱ 15 ᱟᱜᱚᱥᱴ ᱫᱚᱠᱷᱚᱞ ᱠᱮᱫ ᱛᱟᱭᱚᱢ ᱚᱸᱰᱮᱱᱟᱜ ᱦᱟᱞᱚᱛ ᱟᱹᱰᱤ ᱜᱮ ᱵᱟᱹᱲᱤᱡ ᱪᱟᱵᱟ ᱟᱠᱟᱱᱟ ᱟᱨ ᱚᱱᱟᱛᱮ ᱥᱟᱱᱟᱢ ᱫᱤᱥᱚᱢ ᱚᱸᱰᱮ ᱟᱴᱚᱠ ᱟᱠᱟᱱ ᱦᱚᱲ ᱠᱚ ᱩᱰᱩᱠ ᱞᱟᱹᱜᱤᱫ ᱠᱚ ᱠᱩᱨᱩᱢᱩᱴᱩ ᱨᱮ ᱢᱮᱱᱟᱜ ᱠᱚᱣᱟ᱾ ᱟᱨ ᱱᱚᱣᱟ ᱠᱷᱚᱵᱚᱨ ᱵᱟᱨᱮ ᱛᱮᱜᱮ ᱥᱟᱢᱮᱞᱟᱭ ᱵᱟᱰᱟᱭ ᱦᱚᱪᱚ ᱵᱚᱱᱟ ᱴᱨᱟᱭᱤᱵᱽ ᱴᱤᱵᱷᱤ ᱨᱮ ᱨᱤᱯᱳᱨᱴᱟᱨ ᱵᱟᱯᱤ ᱨᱩᱱᱰᱩ᱾ ᱵᱟᱯᱤ, ᱡᱟᱦᱟᱸ ᱟᱢᱮᱨᱤᱠᱟ ᱟᱨ ᱢᱤᱫ ᱫᱷᱚᱢ ᱰᱨᱳᱱ ᱮᱴᱟᱠ ᱮ ᱠᱚᱨᱟᱣ ᱠᱮᱫᱟ, ᱟᱨ ᱱᱚᱣᱟ ᱫᱚ ᱟᱛᱚᱢᱜᱷᱟᱛᱤ ᱡᱟᱦᱟᱸᱭ ᱢᱮᱱᱟᱜ ᱟᱠᱟᱫ ᱠᱚᱣᱟ ᱩᱱᱠᱩ ᱪᱮᱛᱟᱱ ᱨᱮ, ᱟᱨ ᱱᱚᱣᱟ ᱡᱟᱦᱟᱸ ᱮᱠᱥᱯᱞᱳᱥᱤᱵᱷ ᱠᱚ ᱤᱫᱤᱭᱮᱫ ᱠᱟᱱ ᱛᱟᱦᱮᱸᱜᱼᱟ, ᱵᱟᱹᱨᱩᱫ ᱠᱚᱠᱚ ᱤᱫᱤᱭᱮᱫ ᱠᱟᱱ ᱛᱟᱦᱮᱸᱜᱼᱟ ᱢᱤᱫᱴᱮᱱ ᱜᱟᱹᱰᱤ ᱛᱮ, ᱚᱸᱰᱮ ᱛᱤᱱᱟᱹᱜ ᱜᱟᱱ ᱵᱟᱹᱨᱩᱫ ᱛᱟᱦᱮᱸ ᱫᱟᱲᱮᱭᱟᱜᱼᱟ? ᱱᱤᱛᱚᱜ ᱵᱟᱲᱟᱭᱚᱜ ᱠᱟᱱᱟ ᱡᱮ ᱚᱸᱰᱮ ᱟᱹᱰᱤ ᱜᱟᱱ ᱵᱟᱹᱨᱩᱫ ᱛᱟᱦᱮᱸ ᱠᱟᱱᱟ, ᱚᱱᱟ ᱨᱮ ᱡᱟᱦᱟᱸ ᱮᱠᱥᱯᱞᱳᱥᱤᱵᱷ ᱛᱟᱦᱮᱸ ᱠᱟᱱᱟ, ᱚᱱᱟ ᱡᱟᱦᱟᱸ ᱞᱮᱠᱟ ᱟᱢᱮᱨᱤᱠᱟ ᱞᱟᱹᱭ ᱞᱮᱠᱟᱛᱮ ᱵᱟᱲᱟᱭᱚᱜ ᱠᱟᱱᱟ ᱡᱮ ᱚᱱᱟ ᱡᱟᱦᱟᱸ ᱵᱟᱹᱨᱩᱫ ᱠᱚ ᱤᱫᱤᱭᱮᱫ ᱠᱟᱱ ᱛᱟᱦᱮᱱᱟ, ᱚᱱᱟᱛᱮ ᱚᱱᱟ ᱮᱭᱟᱨᱯᱳᱨᱴ ᱵᱮᱥ ᱨᱮᱠᱚ ᱵᱞᱟᱥᱴ ᱨᱮᱭᱟᱜ ᱠᱚ ᱠᱩᱨᱩᱢᱩᱴᱩ ᱟᱠᱟᱫ ᱛᱟᱦᱮᱱᱟ, ᱚᱱᱟ ᱚᱱᱠᱟᱱᱟᱜ ᱠᱷᱚᱵᱚᱨ ᱦᱚᱸ ᱵᱟᱲᱟᱭ ᱧᱟᱢᱚᱜ ᱠᱟᱱᱟ᱾ ᱟᱨ ᱱᱤᱛᱚᱜ ᱡᱟᱦᱟᱸ ᱞᱮᱠᱟ ᱵᱟᱲᱟᱭᱚᱜ ᱠᱟᱱᱟ ᱡᱮ ᱟᱢᱮᱨᱤᱠᱟ ᱱᱤᱛ ᱦᱟᱹᱵᱤᱡ ᱛᱮ ᱟᱯᱷᱜᱟᱱᱤᱥᱛᱟᱱ ᱠᱷᱚᱱᱟᱜ ᱢᱚᱴᱟᱢᱩᱴᱤ 1 ᱞᱟᱠᱷ ᱠᱷᱚᱱ ᱦᱚᱸ ᱡᱟᱹᱥᱛᱤ ᱦᱚᱲ ᱠᱚᱭ ᱩᱰᱩᱠ ᱠᱟᱜ ᱠᱚᱣᱟ ᱚᱱᱟ ᱫᱤᱥᱚᱢ ᱠᱷᱚᱱᱟᱜ᱾ ᱪᱮᱫᱟᱜ ᱵᱚᱱ ᱵᱟᱲᱟᱭ ᱫᱟᱲᱮᱭᱟᱜ ᱠᱟᱱ ᱜᱮᱭᱟ ᱡᱮ ᱱᱤᱛᱚᱜ ᱛᱟᱞᱤᱵᱟᱱ ᱠᱟᱵᱩᱞ ᱫᱚᱠᱷᱚᱞ ᱠᱮᱫ ᱛᱟᱭᱚᱢ ᱚᱸᱰᱮᱱᱟᱜ ᱱᱤᱛᱚᱜ ᱦᱟᱞᱚᱛ ᱟᱹᱰᱤ ᱵᱟᱹᱲᱤᱡ ᱟᱠᱟᱱᱟ ᱟᱨ ᱦᱚᱲ ᱚᱸᱰᱮ ᱠᱷᱚᱱ ᱧᱤᱨ ᱞᱟᱹᱜᱤᱫ, ᱮᱴᱟᱜ ᱫᱤᱥᱚᱢ ᱛᱮ ᱧᱤᱨ ᱞᱟᱹᱜᱤᱫ ᱛᱮᱠᱚ ᱠᱩᱨᱩᱢᱩᱴᱩᱭᱮᱫ ᱠᱟᱱᱟ᱾ ᱱᱚᱣᱟ ᱢᱤᱫᱴᱮᱱ ᱢᱟᱨᱟᱝ ᱠᱟᱛᱷᱟ ᱠᱟᱱᱟ ᱥᱮ, ᱱᱤᱡᱮᱨᱟᱜ ᱡᱤᱣᱤ ᱥᱟᱱᱟᱢ ᱦᱚᱲ ᱜᱮᱵᱚᱱ ᱫᱩᱞᱟᱹᱲᱟᱜ ᱠᱟᱱᱟ᱾ ᱚᱱᱠᱟᱜᱮ ᱦᱚᱲ ᱱᱤᱡᱮᱨᱟᱜ ᱡᱤᱣᱤ ᱵᱟᱧᱪᱟᱣ ᱞᱟᱹᱜᱤᱫ ᱛᱮ ᱚᱸᱰᱮ ᱠᱷᱚᱱ ᱮᱴᱟᱜ ᱫᱤᱥᱚᱢ ᱛᱮ ᱪᱟᱞᱟᱜ ᱞᱟᱹᱜᱤᱫ ᱠᱚ ᱠᱩᱨᱩᱢᱩᱴᱩ ᱟᱠᱟᱫᱟ᱾ ᱚᱱᱠᱟᱜᱮ USA, America, ᱩᱱᱤ ᱦᱚᱸ ᱠᱩᱨᱩᱢᱩᱴᱩ ᱟᱠᱟᱫᱟ ᱡᱮ ᱚᱸᱰᱮ ᱠᱷᱚᱱᱟᱜ ᱡᱟᱦᱟᱸ ᱛᱤᱱᱟᱹᱜ ᱦᱚᱲ ᱵᱷᱟᱨᱚᱛ ᱫᱤᱥᱚᱢ ᱛᱮ ᱪᱟᱞᱟᱜ ᱨᱮᱭᱟᱜ ᱠᱚ ᱴᱷᱟᱹᱣᱠᱟᱹ ᱟᱠᱟᱫᱼᱟ ᱥᱮ ᱠᱚ ᱱᱤᱛ ᱠᱚ ᱪᱟᱞᱟᱜ ᱨᱮᱭᱟᱜ ᱠᱚ ᱠᱩᱨᱩᱢᱩᱴᱩ ᱟᱠᱟᱫᱟ, ᱩᱱᱠᱩ ᱩᱰᱩᱠ ᱨᱮᱭᱟᱜ ᱠᱩᱨᱩᱢᱩᱴᱩᱭᱮᱫᱟᱭ᱾ ᱟᱨ ᱢᱤᱫᱴᱮᱱ ᱢᱟᱨᱟᱝ ᱠᱟᱛᱷᱟ ᱠᱟᱱᱟ ᱡᱮ ᱱᱤᱛᱚᱜ ᱴᱮᱨᱚᱨᱤᱡᱚᱢ ᱢᱤᱫᱴᱮᱱ ᱯᱞᱟᱥ ᱯᱚᱭᱮᱱᱴ ᱱᱚᱝᱠᱟ ᱠᱟᱫᱟ ᱠᱚ ᱡᱮ ᱱᱤᱛᱚᱜ ᱚᱱᱟ ᱠᱟᱵᱩᱞ ᱮᱭᱟᱨᱯᱳᱨᱴ ᱡᱩᱫᱤ ᱠᱚ ᱵᱞᱟᱥᱴ ᱞᱮᱠᱷᱟᱱ ᱚᱱᱟᱛᱮ ᱦᱚᱲ ᱠᱚᱣᱟᱜ ᱦᱤᱡᱩᱜ ᱥᱮᱱᱚᱜ ᱵᱟᱝ ᱦᱩᱭᱩᱜᱼᱟ᱾ ᱚᱱᱟ ᱞᱟᱹᱜᱤᱫ ᱛᱮ ᱩᱱᱠᱩ ᱠᱚ ᱴᱷᱟᱹᱣᱠᱟᱹ ᱞᱮᱫᱼᱟ ᱡᱮ ᱚᱱᱟ ᱡᱟᱦᱟᱸ ᱮᱭᱟᱨᱯᱳᱨᱴ ᱢᱮᱱᱟᱜ ᱟᱠᱟᱫᱟ ᱚᱱᱟ ᱵᱞᱟᱥᱴ ᱦᱚᱪᱚ ᱨᱮᱭᱟᱜ᱾ ᱢᱮᱱᱠᱷᱟᱱ ᱱᱚᱣᱟ ᱨᱮᱭᱟᱜ ᱠᱷᱚᱵᱚᱨ, ᱡᱟᱦᱟᱸ ᱩᱠᱩ ᱠᱷᱚᱵᱚᱨ ᱟᱢᱮᱨᱤᱠᱟᱭ ᱵᱟᱲᱟᱭ ᱧᱟᱢ ᱠᱮᱫᱟ, ᱵᱟᱲᱟᱭ ᱛᱟᱭᱚᱢ ᱜᱮ ᱱᱩᱭ ᱟᱢᱮᱨᱤᱠᱟ ᱢᱤᱫᱴᱮᱱ ᱢᱟᱨᱟᱝ ᱠᱟᱴ ᱨᱮ ᱦᱟᱛᱟᱣ ᱠᱮᱫᱟᱭ, ᱡᱟᱦᱟᱸ ᱫᱚ ᱦᱚᱞᱟ ᱰᱨᱳᱱ ᱮᱴᱮᱠ ᱠᱟᱛᱮ ᱚᱱᱟ ᱡᱟᱦᱟᱸ ᱮᱠᱥᱯᱞᱳᱡᱚᱱ ᱡᱟᱦᱟᱸ ᱠᱚ ᱤᱫᱤᱭᱮᱫ ᱠᱟᱱ ᱛᱟᱦᱮᱱᱟ ᱡᱟᱦᱟᱸ ᱜᱟᱹᱰᱤ ᱛᱮ, ᱚᱱᱟ ᱜᱟᱹᱰᱤ ᱵᱞᱟᱥᱴ ᱦᱚᱪᱚ ᱠᱮᱫᱟᱭ᱾ ᱜᱮᱭᱟ᱾ ᱦᱮᱸ, ᱟᱨ ᱡᱟᱦᱟᱸᱭ ᱱᱚᱣᱟ ᱥᱟᱶᱛᱮ ᱡᱟᱦᱟᱸ ᱩᱱᱠᱩ ᱟᱛᱚᱝᱠᱵᱟᱫᱤ ᱠᱚ ᱛᱟᱦᱮᱸ ᱠᱟᱱᱟ, ᱩᱱᱠᱩ ᱠᱚ ᱜᱚᱡ ᱟᱠᱟᱱᱟ ᱥᱮ ᱴᱮᱨᱚᱨᱤᱥᱴ ᱠᱚ ᱜᱚᱡ ᱟᱠᱟᱱᱟ? ᱱᱤᱛ ᱦᱟᱹᱵᱤᱡ ᱛᱮ ᱚᱱᱠᱟᱱᱟᱜ ᱠᱷᱚᱵᱚᱨ ᱫᱚ ᱵᱟᱝ ᱵᱟᱲᱟᱭ ᱧᱟᱢ ᱠᱟᱱᱟ, ᱢᱮᱱᱠᱷᱟᱱ ᱡᱟᱦᱟᱸ ᱜᱟᱹᱰᱤ ᱛᱮ ᱚᱱᱟ ᱜᱚᱞᱟ ᱵᱟᱹᱨᱩᱫ ᱠᱚ ᱤᱫᱤᱭᱮᱫ ᱠᱟᱱ, ᱵᱚᱢ ᱠᱚ ᱤᱫᱤᱭᱮᱫ ᱠᱟᱱ ᱛᱟᱦᱮᱱᱟ, ᱚᱱᱟ ᱜᱟᱹᱰᱤ ᱫᱚ ᱥᱤᱢ ᱥᱟᱹᱛᱩᱨ ᱠᱟᱱᱟ, ᱚᱱᱟ ᱦᱚᱸ ᱵᱟᱲᱟᱭ ᱧᱟᱢᱚᱜ ᱠᱟᱱᱟ, ᱧᱮᱞ ᱧᱟᱢᱚᱜ ᱠᱟᱱᱟ, ᱚᱱᱟ ᱠᱷᱚᱵᱚᱨ ᱵᱟᱲᱟᱭ ᱧᱟᱢ ᱟᱠᱟᱱᱟ ᱡᱮ ᱚᱱᱟᱛᱮ ᱟᱹᱰᱤ, ᱟᱹᱰᱤ ᱡᱟᱹᱥᱛᱤ ᱠᱟᱭᱛᱮ ᱜᱮ ᱮᱠᱥᱯᱞᱳᱡᱷᱚᱱ ᱥᱟᱢᱟᱱ ᱡᱟᱦᱟᱸ ᱫᱚ ᱛᱟᱦᱮᱸ ᱠᱟᱱᱟ, ᱵᱚᱢ ᱵᱟᱲᱤ ᱠᱚ ᱛᱟᱦᱮᱸ ᱠᱟᱱᱟ, ᱚᱱᱟ ᱠᱚ ᱤᱫᱤᱭᱮᱫ ᱠᱟᱱ ᱛᱟᱦᱮᱱᱟ ᱠᱚ᱾ ᱟᱨ ᱱᱚᱣᱟ ᱟᱹᱰᱤ ᱢᱟᱨᱟᱝ ᱢᱤᱫᱴᱟᱝ, ᱪᱮᱫ ᱠᱚ ᱢᱮᱱ ᱫᱟᱲᱮᱭᱟᱜ ᱠᱟᱱᱟ, ᱱᱤᱛᱚᱜ ᱫᱟᱨᱟᱭ ᱠᱟᱱ ᱫᱤᱱ ᱨᱮ ᱡᱟᱦᱟᱸ ᱱᱤᱛᱚᱜ ᱧᱮᱞ ᱧᱟᱢᱚᱜ ᱠᱟᱱᱟ ᱡᱮ ᱩᱱᱠᱩ ᱠᱟᱵᱩᱞ ᱨᱮ ᱪᱮᱫ ᱞᱮᱠᱟᱱᱟᱜ ᱦᱟᱞᱚᱛ ᱠᱚ ᱠᱨᱤᱭᱮᱴ ᱠᱟᱱᱟ, ᱱᱤᱛᱚᱜ ᱚᱸᱰᱮ ᱨᱮᱱ ᱦᱚᱲ ᱠᱚᱣᱟᱜ ᱟᱹᱰᱤ ᱮᱴᱠᱮᱴᱚᱬᱮ ᱦᱩᱭᱩᱜ ᱠᱟᱱᱟ᱾ ᱟᱨ ᱛᱮᱦᱮᱧ ᱡᱩᱫᱤ ᱱᱚᱣᱟ ᱵᱞᱟᱥᱴ ᱦᱩᱭ ᱠᱚᱜᱼᱟ, ᱱᱚᱣᱟ ᱵᱞᱟᱥᱴ ᱦᱩᱭ ᱞᱮᱱᱠᱷᱟᱱ ᱮᱭᱟᱨᱯᱳᱨᱴ ᱨᱮᱭᱟᱜ ᱥᱟᱱᱟᱢ ᱜᱟᱹᱰᱤ ᱦᱤᱡᱩᱜ, ᱡᱟᱦᱟᱸ ᱩᱰᱟᱹᱜ ᱜᱟᱹᱰᱤ ᱠᱚ ᱦᱤᱡᱩᱜ ᱠᱟᱱᱟ, ᱡᱟᱦᱟᱸ ᱚᱸᱰᱮ ᱠᱷᱚᱱ ᱠᱚ ᱦᱚᱲ ᱠᱚ ᱤᱫᱤᱭᱮᱫ ᱠᱚᱣᱟ, ᱚᱱᱟ ᱦᱚᱸ ᱵᱚᱱᱫᱚ ᱠᱚᱜᱼᱟ᱾ ᱢᱮᱱᱠᱷᱟᱱ ᱟᱹᱰᱤ ᱢᱟᱨᱟᱝ ᱯᱞᱟᱱᱤᱝ ᱛᱟᱦᱮᱸ ᱠᱟᱱᱟ ᱴᱮᱨᱚᱨᱤᱥᱴ ᱠᱚᱣᱟᱜ, ᱱᱚᱣᱟ ᱯᱞᱟᱱᱤᱝ ᱯᱷᱮᱞᱤᱭᱳᱨ ᱮᱱᱟ᱾ ᱪᱮᱫ ᱞᱮᱠᱟ ᱱᱚᱣᱟ ᱡᱟᱦᱟᱸ ᱰᱨᱳᱱ ᱮᱴᱮᱠ ᱠᱮᱫᱟ, ᱚᱱᱟᱛᱮ ᱟᱹᱰᱤ ᱜᱟᱱ ᱯᱞᱟᱱᱤᱝ ᱡᱟᱦᱟᱸ ᱛᱟᱦᱮᱸ ᱠᱟᱱ ᱛᱟᱠᱚᱣᱟ, ᱚᱱᱟ ᱯᱷᱮᱞ ᱠᱮᱫᱟᱭ ᱟᱢᱮᱨᱤᱠᱟ᱾ ᱵᱟᱯᱤ, ᱱᱚᱣᱟ ᱡᱮ ᱱᱤᱛᱚᱜ ᱠᱟᱵᱩᱞ ᱮᱭᱟᱨᱯᱳᱨᱴ ᱨᱮ ᱦᱚᱲ ᱠᱚ ᱪᱮᱫ ᱞᱮᱠᱟ ᱚᱵᱚᱥᱛᱟ ᱨᱮ ᱢᱮᱱᱟᱜ ᱟᱠᱟᱫ ᱠᱚᱣᱟ? ᱱᱤᱛᱚᱜ ᱚᱸᱰᱮᱱᱟᱜ ᱠᱚᱱᱰᱤᱥᱚᱱ ᱫᱚ ᱟᱹᱰᱤ ᱜᱮ ᱵᱟᱹᱲᱤᱡ ᱜᱮᱭᱟ, ᱪᱮᱫᱟᱜ ᱥᱮ ᱡᱟᱦᱟᱸ ᱵᱚᱱ ᱵᱟᱲᱟᱭᱟ 15 ᱟᱜᱚᱥᱴ ᱛᱟᱞᱤᱵᱟᱱᱤ ᱡᱟᱦᱟᱸ ᱠᱟᱵᱩᱞ ᱠᱚ ᱫᱚᱠᱷᱚᱞ ᱠᱮᱫᱟ, ᱤᱱᱟᱹ ᱛᱟᱭᱚᱢ ᱚᱸᱰᱮᱱᱟᱜ ᱦᱟᱞᱚᱛ ᱫᱚ ᱵᱟᱹᱲᱤᱡ ᱟᱠᱟᱱᱟ, ᱵᱟᱹᱲᱤᱡ ᱪᱟᱵᱟ ᱟᱠᱟᱱᱟ᱾ ᱦᱚᱲ ᱠᱚ ᱵᱚᱱ ᱧᱮᱞ ᱠᱮᱫᱟ ᱡᱮ ᱦᱚᱞᱟ 26 ᱛᱟᱹᱨᱤᱠᱷ ᱦᱤᱞᱳᱜ ᱡᱟᱦᱟᱸ ᱵᱚᱢ ᱵᱞᱟᱥᱴ ᱦᱩᱭ ᱞᱮᱱᱟ ᱵᱟᱨ ᱜᱚᱴᱟᱝ, ᱚᱱᱟᱛᱮ ᱟᱹᱰᱤ ᱜᱟᱱ ᱦᱚᱲ ᱠᱚ ᱡᱤᱣᱤ ᱜᱚᱡ ᱮᱱᱟ᱾ ᱤᱱᱟᱹ ᱛᱟᱭᱚᱢ ᱟᱢᱮᱨᱤᱠᱟ ᱨᱮᱱ 13 ᱜᱚᱴᱟᱝ ᱯᱷᱟᱹᱫ ᱠᱚ ᱡᱤᱣᱮᱫ ᱮᱱᱟ᱾ ᱤᱱᱟᱹ ᱛᱟᱭᱚᱢ ᱚᱸᱰᱮ ᱨᱮᱱ ᱦᱚᱲ ᱠᱚ ᱵᱚᱛᱚᱨ ᱢᱚᱱᱮ ᱨᱮ ᱵᱚᱞᱚ ᱟᱠᱟᱫ ᱠᱚᱣᱟ᱾ ᱛᱤᱥ ᱠᱚᱛᱮ ᱪᱚ ᱩᱱᱠᱩ ᱟᱛᱚᱝᱠᱤ ᱥᱚᱝᱜᱚᱴᱷᱚᱱ ᱡᱟᱦᱟᱸ ᱛᱤᱱᱟᱹᱜ ᱢᱮᱱᱟᱜ ᱟᱠᱟᱫ ᱠᱚᱣᱟ, ᱡᱟᱦᱟᱸ ᱛᱤ ᱨᱮᱜᱮ ᱠᱚ ᱵᱞᱟᱥᱴ ᱦᱚᱭᱛᱳ ᱦᱚᱪᱚ ᱫᱟᱲᱮᱭᱟᱜᱼᱟ᱾ ᱱᱚᱣᱟ ᱠᱷᱟᱹᱛᱤᱨ ᱛᱮᱜᱮ ᱚᱸᱰᱮᱱᱟᱜ ᱦᱟᱞᱚᱛ ᱱᱤᱛᱚᱜ ᱟᱹᱰᱤ ᱜᱮ ᱵᱟᱹᱲᱤᱡ ᱠᱟᱱᱟ, ᱪᱮᱫᱟᱜ ᱥᱮ ᱵᱞᱟᱥᱴ ᱛᱟᱭᱚᱢ ᱱᱤᱛᱚᱜ ᱦᱚᱲ ᱠᱚ ᱟᱨᱚ ᱵᱚᱛᱚᱨ ᱦᱚᱲᱢᱚ ᱨᱮ ᱵᱚᱞᱚ ᱟᱠᱟᱱ ᱛᱟᱠᱚᱣᱟ, ᱢᱚᱱᱮ ᱨᱮ ᱵᱚᱞᱚ ᱟᱠᱟᱱ ᱛᱟᱠᱚᱣᱟ ᱡᱮ ᱛᱤᱱ ᱠᱚᱛᱮ ᱱᱚᱸᱰᱮ ᱠᱷᱚᱱ ᱟᱞᱮ ᱫᱚ ᱮᱴᱟᱜ ᱫᱤᱥᱚᱢ ᱛᱮ, ᱮᱴᱟᱜ ᱡᱟᱭᱜᱟ, ᱮᱴᱟᱜ ᱴᱷᱟᱶ ᱨᱮᱞᱮ ᱪᱟᱞᱟᱜ ᱢᱟ᱾ ᱪᱮᱫᱟᱜ ᱥᱮ ᱚᱸᱰᱮᱱᱟᱜ ᱱᱚᱣᱟ ᱫᱤᱥᱚᱢ ᱨᱮᱭᱟᱜ, ᱟᱯᱷᱜᱟᱱᱤᱥᱛᱟᱱ ᱫᱤᱥᱚᱢ ᱨᱮᱭᱟᱜ ᱡᱟᱦᱟᱸ ᱱᱤᱛᱚᱜ ᱦᱟᱞᱚᱛ ᱢᱮᱱᱟᱜ ᱟᱠᱟᱫᱟ, ᱟᱹᱰᱤ ᱜᱮ ᱵᱟᱹᱲᱤᱡ ᱢᱮᱱᱟᱜ ᱟᱠᱟᱫᱟ᱾ ᱥᱟᱶᱛᱮ ᱱᱚᱣᱟ ᱦᱚᱸ ᱵᱟᱲᱟᱭ ᱧᱟᱢᱚᱜ ᱠᱟᱱᱟ ᱡᱮ ᱱᱤᱛᱚᱜ ᱚᱸᱰᱮᱱᱟᱜ ᱡᱚᱢ ᱧᱩ ᱤᱫᱤ ᱠᱟᱛᱮ ᱦᱚᱸ ᱟᱹᱰᱤ ᱞᱮᱠᱟᱱᱟᱜ ᱜᱚᱱᱚᱝ ᱠᱚᱦᱚᱸ ᱡᱟᱹᱥᱛᱤ ᱟᱠᱟᱱᱟ᱾ 1 ᱞᱤᱴᱟᱨ ᱵᱚᱛᱚᱞ ᱫᱟᱜ ᱨᱮᱭᱟᱜ ᱡᱟᱦᱟᱸ ᱟᱵᱚ ᱱᱚᱰᱮ 20 ᱴᱟᱠᱟ ᱛᱮᱵᱚᱱ ᱠᱤᱨᱤᱧᱮᱫ ᱠᱟᱱᱟ, ᱚᱸᱰᱮ ᱢᱤᱫ ᱵᱚᱛᱚᱞ ᱨᱮ ᱫᱟᱜ ᱨᱮᱭᱟᱜ ᱫᱟᱢ ᱦᱩᱭᱩᱜ ᱠᱟᱱᱟ, ᱜᱚᱱᱚᱝ ᱫᱚ ᱦᱩᱭᱩᱜ ᱠᱟᱱᱟ 3000 ᱴᱟᱠᱟ᱾ ᱚᱱᱠᱟᱱᱟᱜ ᱠᱷᱚᱵᱚᱨ ᱦᱚᱸ ᱵᱟᱲᱟᱭ ᱧᱟᱢᱚᱜ ᱠᱟᱱᱟ᱾ ᱚᱸᱰᱮ ᱱᱤᱡᱮᱨᱟᱜ ᱡᱤᱣᱤ ᱵᱟᱧᱪᱟᱣ ᱞᱟᱹᱜᱤᱫ ᱛᱮ, ᱚᱸᱰᱮᱱᱟᱜ ᱡᱤᱣᱤ ᱠᱷᱟᱸᱰᱟᱣ ᱞᱟᱹᱜᱤᱫ ᱛᱮ ᱟᱹᱰᱤ ᱜᱮ ᱱᱤᱛᱚᱜ ᱥᱤᱪᱩᱭᱮᱥᱚᱱ ᱟᱹᱰᱤ ᱜᱮ ᱵᱟᱹᱲᱤᱡ ᱟᱠᱟᱱᱟ, ᱦᱟᱞᱚᱛ ᱚᱸᱰᱮ ᱵᱟᱹᱲᱤᱡ ᱪᱟᱵᱟᱣ ᱟᱠᱟᱱᱟ᱾ ᱟᱨ ᱥᱟᱶᱛᱮ ᱱᱚᱣᱟ ᱦᱚᱸ ᱵᱟᱲᱟᱭ ᱧᱟᱢᱚᱜ ᱠᱟᱱᱟ ᱡᱮ ᱱᱤᱛᱚᱜ ᱡᱟᱦᱟᱸ ᱯᱚᱨᱤᱥᱛᱷᱤᱛᱤ ᱚᱸᱰᱮ ᱢᱮᱱᱟᱜ ᱟᱠᱟᱫᱟ, ᱫᱤᱱ ᱠᱮ ᱫᱤᱱ ᱵᱟᱹᱲᱤᱡ ᱤᱫᱤᱜ ᱠᱟᱱᱟ᱾ ᱥᱟᱶᱛᱮ ᱦᱚᱲ ᱠᱚᱣᱟᱜ ᱡᱤᱣᱤ ᱦᱚᱸ ᱪᱮᱛᱟᱱ ᱨᱮᱦᱚᱸ ᱟᱹᱰᱤ ᱜᱟᱱ ᱮᱯᱷᱮᱠᱴ ᱯᱟᱲᱟᱜ ᱠᱟᱱᱟ᱾ ᱥᱮ ᱵᱚᱱ ᱧᱮᱞ ᱠᱮᱜᱼᱟ ᱡᱮ ᱟᱹᱰᱤ ᱜᱟᱱ ᱦᱚᱲ ᱠᱚ ᱜᱚᱡ ᱮᱱᱟ ᱟᱨ ᱟᱢᱮᱨᱤᱠᱟ ᱨᱮᱱ 13 ᱜᱚᱴᱟᱝ ᱯᱷᱟᱹᱫ ᱠᱚ ᱡᱤᱣᱮᱫ ᱮᱱᱟ᱾ ᱡᱤ ᱦᱮᱸ᱾ ᱦᱮᱸ ᱵᱟᱯᱤ, ᱟᱹᱰᱤ ᱟᱭᱢᱟ ᱥᱟᱨᱦᱟᱣ᱾ ᱡᱟᱦᱟᱸ ᱵᱚᱱ ᱱᱤᱛᱚᱜ ᱵᱚᱱ ᱧᱮᱞᱚᱜ ᱠᱟᱱ ᱜᱮᱭᱟ ᱡᱮ ᱟᱯᱷᱜᱟᱱᱤᱥᱛᱟᱱ ᱨᱮᱱᱟᱜ ᱦᱟᱞᱚᱛ ᱟᱹᱰᱤ ᱜᱮ ᱵᱟᱹᱲᱤᱡ ᱟᱠᱟᱱᱟ᱾ ᱟᱨ ᱱᱤᱛᱚᱜ ᱡᱟᱦᱟᱸ ᱧᱮᱞᱚᱜ ᱠᱟᱱᱟ, ᱠᱟᱵᱩᱞ ᱮᱭᱟᱨᱯᱳᱨᱴ ᱨᱮ ᱵᱟᱨ ᱵᱟᱨ ᱜᱚᱴᱟᱝ ᱵᱳᱢ ᱵᱞᱟᱥᱴ ᱦᱩᱭᱱᱟ ᱟᱨ ᱚᱱᱟ ᱠᱷᱟᱹᱛᱤᱨ ᱛᱮ 170 ᱠᱷᱚᱱ ᱦᱚᱸ ᱡᱟᱹᱥᱛᱤ ᱦᱚᱲ ᱠᱚ ᱜᱚᱡ ᱟᱠᱟᱱᱟ᱾ ᱥᱟᱶᱛᱮ ᱟᱢᱮᱨᱤᱠᱟ ᱨᱮ 13 ᱜᱚᱴᱟᱝ ᱯᱷᱟᱹᱫ ᱠᱚ ᱡᱤᱣᱮᱫ ᱟᱠᱟᱱᱟ᱾ ᱟᱨ ᱧᱮᱞ ᱞᱮᱱᱟ ᱡᱮ ᱟᱨᱦᱚᱸ ᱱᱤᱛᱚᱜ ᱚᱱᱟ ᱟᱯᱷᱜᱟᱱᱤᱥᱛᱟᱱ ᱨᱮᱱ ᱦᱚᱲ ᱠᱚ ᱮᱴᱟᱜ ᱫᱤᱥᱚᱢ ᱛᱮ ᱪᱟᱞᱟᱜ ᱞᱟᱹᱜᱤᱫ ᱠᱚ ᱠᱩᱨᱩᱢᱩᱴᱩᱭᱮᱫᱟ, ᱪᱮᱫᱟᱜ ᱥᱮ ᱟᱯᱷᱜᱟᱱᱤᱥᱛᱟᱱ ᱨᱮᱱᱟᱜ ᱦᱟᱞᱚᱛ ᱟᱹᱰᱤ ᱜᱮ ᱵᱟᱹᱲᱤᱡ ᱠᱷᱟᱵᱟᱨ ᱠᱷᱟᱹᱛᱤᱨ ᱛᱮ, ᱵᱟᱹᱲᱤᱡ ᱪᱟᱵᱟ ᱟᱠᱟᱱ ᱠᱷᱟᱹᱛᱤᱨ ᱛᱮ ᱚᱸᱰᱮᱱ ᱠᱚ ᱦᱚᱲ ᱟᱹᱰᱤ ᱜᱮ ᱵᱚᱛᱚᱨ ᱨᱮ ᱢᱮᱱᱟᱜ ᱟᱠᱟᱫ ᱠᱚᱣᱟ᱾ ᱟᱨ ᱱᱤᱛᱚᱜ ᱜᱮ ᱧᱮᱞ ᱞᱮᱱᱟ ᱡᱮ ᱠᱤᱪᱷᱩ ᱫᱤᱱ ᱢᱟᱲᱟᱝ ᱨᱮᱜᱮ ᱱᱚᱜᱼᱚᱭ ᱦᱚᱞᱟ ᱢᱟᱦᱱᱫᱮᱨ ᱜᱮ ᱱᱚᱜᱼᱚᱭ ᱵᱟᱨᱭᱟ ᱜᱚᱴᱟᱝ ᱵᱳᱢ ᱵᱞᱟᱥᱴ ᱦᱩᱭᱱᱟ ᱟᱨ ᱚᱱᱟᱨᱮ ᱱᱩᱱᱟᱹᱜ ᱜᱟᱱ ᱦᱚᱲ ᱠᱚ ᱜᱚᱡ ᱮᱱᱟ᱾ ᱟᱨ ᱱᱚᱣᱟ ᱵᱚᱛᱚᱨ ᱛᱮ ᱚᱸᱰᱮᱱ ᱠᱚ ᱦᱚᱲ ᱟᱠᱚᱣᱟᱜ ᱡᱤᱣᱤ ᱵᱟᱧᱪᱟᱣ ᱞᱟᱹᱜᱤᱫ ᱮᱴᱟᱜ ᱫᱤᱥᱚᱢ ᱛᱮ ᱧᱤᱨ ᱞᱟᱹᱜᱤᱫ ᱠᱚ ᱠᱩᱨᱩᱢᱩᱴᱩᱭᱮᱫᱟ᱾ ᱟᱨ ᱮᱴᱟᱜ ᱮᱴᱟᱜ ᱫᱤᱥᱚᱢ ᱠᱚᱦᱚᱸ ᱚᱸᱰᱮᱱ ᱠᱷᱚᱱ ᱚᱸᱰᱮ ᱨᱮᱱ ᱦᱚᱲ ᱠᱚ ᱟᱹᱜᱩ ᱞᱟᱹᱜᱤᱫ ᱠᱚ ᱠᱩᱨᱩᱢᱩᱴᱩᱭᱮᱫᱟ ᱟᱨ ᱵᱟᱧᱪᱟᱣ ᱞᱟᱹᱜᱤᱫ ᱠᱚ ᱠᱩᱨᱩᱢᱩᱴᱩᱭᱮᱫᱟ᱾ ᱟᱨ ᱚᱱᱟᱛᱮ ᱛᱮᱦᱮᱧ ᱧᱮᱞ ᱧᱟᱢ ᱮᱱᱟ ᱡᱮ ᱦᱚᱞᱟ ᱚᱱᱟᱛᱮ ᱚᱸᱰᱮ ᱨᱮ ᱡᱟᱦᱟᱸ ᱴᱮᱨᱚᱨᱤᱥᱴ ᱠᱚ ᱢᱮᱱᱟᱜ ᱟᱠᱟᱫ ᱠᱚᱣᱟ, ᱩᱱᱠᱩ ᱢᱤᱫᱴᱮᱱ ᱜᱟᱹᱰᱤ ᱛᱮ ᱡᱟᱦᱟᱸ ᱜᱚᱞᱟ ᱵᱟᱹᱨᱩᱫ ᱠᱚ ᱤᱫᱤᱭᱮᱫ ᱠᱟᱱ ᱛᱟᱦᱮᱱᱟ, ᱡᱟᱦᱟᱸ ᱫᱚ ᱠᱟᱵᱩᱞ ᱮᱭᱟᱨᱯᱳᱨᱴ ᱨᱮᱠᱚ ᱵᱳᱢ ᱵᱞᱟᱥᱴ ᱠᱮᱭᱟ, ᱱᱚᱣᱟ ᱠᱷᱚᱵᱚᱨ ᱵᱟᱰᱟᱭ ᱧᱟᱢ ᱟᱠᱟᱱᱟ᱾ ᱟᱨ ᱚᱱᱟ ᱠᱷᱚᱵᱚᱨ ᱨᱮᱱᱟᱜ ᱩᱠᱩ ᱠᱟᱛᱷᱟ ᱡᱟᱦᱟᱸ ᱫᱚ US ᱵᱟᱰᱟᱭ ᱠᱮᱫ ᱛᱟᱭᱚᱢ ᱦᱚᱞᱟ ᱚᱸᱰᱮ ᱰᱨᱳᱱ ᱮᱴᱟᱠ ᱮ ᱠᱚᱨᱟᱣ ᱠᱮᱫᱟ ᱚᱱᱟ ᱜᱟᱹᱰᱤ ᱨᱮ, ᱡᱟᱦᱟᱸ ᱜᱟᱹᱰᱤ ᱛᱮ ᱚᱱᱟ ᱜᱚᱞᱟ ᱵᱟᱹᱨᱩᱫ ᱪᱟᱞᱟᱜ ᱠᱟᱱ ᱛᱟᱦᱮᱱᱟ᱾ ᱟᱨ ᱩᱱᱠᱩᱣᱟᱜ ᱴᱮᱨᱚᱨᱤᱥᱴ ᱠᱚᱣᱟᱜ ᱡᱟᱦᱟᱸ ᱠᱩᱠᱢᱩ ᱛᱟᱦᱮᱸ ᱠᱟᱱᱟ ᱡᱮ ᱦᱚᱲ ᱠᱚ ᱡᱟᱛᱮ ᱠᱚ ᱵᱚᱛᱚᱨ ᱦᱚᱪᱚ ᱠᱚ, ᱟᱨᱦᱚᱸ ᱡᱟᱛᱮ ᱟᱯᱷᱜᱟᱱᱤᱥᱛᱟᱱ ᱠᱷᱚᱱ ᱟᱯᱷᱜᱟᱱᱤ ᱨᱮᱱ ᱦᱚᱲ ᱠᱚ ᱡᱟᱛᱮ ᱵᱟᱠᱚ ᱥᱮᱱ ᱫᱟᱲᱮ, ᱚᱱᱟ ᱞᱟᱹᱜᱤᱫ ᱛᱮ ᱚᱸᱰᱮ ᱟᱵᱟᱨ ᱵᱳᱢ ᱵᱞᱟᱥᱴ ᱨᱮᱱᱟᱜ ᱜᱷᱚᱴᱚᱱ ᱡᱟᱦᱟᱸ ᱠᱚ ᱠᱚᱨᱟᱣ ᱠᱚ ᱢᱮᱱ ᱞᱮᱫᱟ, ᱩᱱᱠᱩᱣᱟᱜ ᱱᱚᱣᱟ ᱠᱟᱹᱢᱤ ᱫᱚ ᱵᱮᱨᱛᱷᱚᱭᱮᱱ ᱛᱟᱠᱚᱣᱟ᱾ ᱟᱨ ᱱᱚᱣᱟ ᱜᱷᱚᱴᱚᱱ ᱨᱮ ᱡᱟᱦᱟᱸ US ᱟᱡ ᱰᱨᱳᱱ ᱮᱴᱟᱠ ᱠᱮᱫᱟᱭ ᱟᱨ ᱡᱟᱦᱟᱸ ᱟᱭᱟᱜ ᱱᱚᱣᱟ ᱜᱷᱚᱴᱚᱱ, ᱡᱟᱦᱟᱸ ᱩᱱᱠᱩᱣᱟᱜ ᱵᱟᱹᱲᱤᱡ ᱨᱮᱱᱟᱜ ᱜᱷᱚᱴᱚᱱ ᱡᱟᱦᱟᱸᱭ ᱟᱛᱟᱢ ᱫᱟᱨᱟᱢ ᱠᱮᱫᱟ, ᱡᱟᱛᱮ ᱦᱚᱲ ᱠᱚᱣᱟᱜ ᱟᱨ ᱜᱷᱟᱹᱱ ᱵᱟᱝ ᱦᱩᱭᱩᱜ ᱛᱟᱠᱚ᱾ ᱟᱨ ᱚᱱᱟ ᱠᱷᱟᱹᱛᱤᱨ ᱛᱮ ᱱᱚᱝᱠᱟ ᱢᱤᱫᱴᱮᱱ ᱠᱟᱲᱮ ᱨᱮ ᱦᱟᱛᱟᱣ ᱠᱮᱫᱟ ᱟᱢᱮᱨᱤᱠᱟ, ᱡᱟᱦᱟᱸ ᱫᱚ ᱚᱱᱟ ᱡᱟᱦᱟᱸ ᱜᱟᱹᱰᱤ ᱛᱮ ᱜᱚᱞᱟ ᱵᱟᱹᱨᱩᱫ ᱪᱟᱞᱟᱜ ᱠᱟᱱ ᱛᱟᱦᱮᱱᱟ, ᱚᱱᱟ ᱜᱟᱹᱰᱤ ᱫᱚᱭ ᱵᱞᱟᱥᱴ ᱠᱮᱫ ᱛᱟᱠᱚᱣᱟ ᱰᱨᱳᱱ ᱮᱴᱟᱠ ᱠᱷᱟᱹᱛᱤᱨ ᱛᱮ᱾